ᱥᱚᱨᱴ ᱵᱷᱤᱰᱤᱭᱳᱢ ᱟᱯᱞᱳᱰ ᱮᱫᱟ, ᱱᱚᱣᱟ ᱥᱚᱨᱴ ᱵᱷᱤᱰᱤᱭᱳ ᱨᱮᱭᱟᱜ ᱟᱨᱱᱤᱝ ᱪᱮᱫ ᱞᱮᱠᱟ ᱦᱤᱡᱩᱜ ᱠᱟᱱᱟ? ᱥᱚᱨᱴ ᱵᱷᱤᱰᱤᱭᱳ ᱨᱮᱫᱚ ᱵᱷᱟᱞᱮ ᱦᱚᱲ ᱠᱚ ᱧᱮᱞ ᱴᱷᱤᱠ ᱠᱟᱜ ᱞᱤᱧᱟ, ᱜᱨᱳ ᱠᱟᱱᱟᱞᱮ, ᱢᱟᱱᱮ ᱤᱭᱩᱴᱤᱭᱩᱵ ᱨᱮᱜᱮ ᱯᱩᱨᱟ ᱞᱟᱭᱤᱯᱷ ᱴᱟᱭᱤᱢ ᱢᱟᱱᱮ ᱠᱟᱹᱢᱤ ᱦᱩᱭᱩᱜᱼᱟ ᱟᱨᱠᱤ᱾ ᱵᱮᱥ, ᱯᱷᱟᱥᱴ ᱯᱮᱢᱮᱱᱴ ᱤᱭᱩᱴᱤᱭᱩᱵ ᱠᱷᱚᱱᱟᱜ ᱛᱤᱱᱟᱹᱜ ᱦᱮᱡ ᱞᱮᱱ ᱛᱟᱦᱮᱸᱫ? ᱟᱨᱮ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱢᱮᱱᱟᱭᱟ ᱟᱵᱚ ᱥᱟᱶᱛᱮ ᱜᱳᱯᱤ ᱵᱚᱭᱦᱟ᱾ ᱛᱚ ᱟᱭᱢᱟ ᱦᱚᱲ ᱜᱮᱵᱚᱱ ᱴᱷᱤᱠᱟᱹᱭᱟ, ᱤᱭᱩᱴᱤᱭᱩᱵ ᱪᱮᱱᱮᱞ ᱨᱮ ᱵᱟᱨᱭᱟ ᱵᱟᱨᱭᱟ ᱪᱮᱱᱮᱞ ᱢᱮᱱᱟᱜ ᱛᱟᱭᱟ, ᱚᱱᱟ ᱦᱚᱸ ᱥᱟᱠᱥᱮᱥᱯᱷᱩᱞ ᱪᱮᱱᱮᱞ᱾ ᱱᱤᱛ ᱵᱚᱱ ᱧᱮᱞ ᱫᱟᱲᱮᱭᱟᱜᱼᱟ ᱜᱳᱯᱤ ᱵᱚᱭᱦᱟ ᱪᱮᱱᱮᱞ ᱫᱚᱢᱮ ᱛᱮᱜᱮ ᱜᱨᱳᱜ ᱠᱟᱱ ᱛᱟᱭᱟ, ᱚᱱᱟ ᱥᱟᱶᱛᱮ ᱱᱤᱛ ᱢᱮᱱᱟᱭᱟ ᱟᱵᱚ ᱥᱟᱶᱛᱮ᱾ ᱛᱚ ᱜᱳᱯᱤ ᱵᱚᱭᱦᱟ, ᱯᱩᱭᱞᱩ ᱨᱮ ᱟᱢᱟᱜ ᱩᱯᱨᱩᱢ ᱢᱮᱱ ᱞᱮᱢ᱾ ᱯᱩᱭᱞᱩ ᱫᱚ ᱢᱤᱫ ᱵᱟᱨ ᱠᱟᱛᱷᱟᱧ, ᱢᱟᱱᱮ ᱡᱟᱹᱥᱛᱤ ᱫᱚ ᱪᱮᱫ ᱤᱧ ᱢᱮᱱᱟ, ᱟᱨ ᱟᱭᱢᱟ ᱟᱭᱢᱟ ᱥᱟᱨᱦᱟᱣ ᱡᱮ ᱱᱤᱭᱩᱡᱽ ᱵᱚᱭ ᱡᱮ ᱱᱚᱜᱼᱚᱭ ᱢᱟᱱᱮ ᱟᱭᱟᱜ ᱪᱮᱱᱮᱞ ᱨᱮ ᱢᱤᱫ ᱵᱟᱨ ᱠᱟᱛᱷᱟ ᱞᱟᱹᱭ ᱞᱟᱹᱜᱤᱫ ᱢᱟᱱᱮ ᱱᱮᱣᱛᱟ ᱠᱤᱫᱤᱧᱟ ᱟᱨᱠᱤ᱾ ᱛᱚ ᱥᱟᱱᱟᱢ ᱧᱮᱞᱤᱭᱟᱹ ᱦᱚᱲ ᱠᱚ ᱟᱭᱢᱟ ᱟᱭᱢᱟ ᱥᱟᱨᱦᱟᱣ ᱡᱮ ᱱᱚᱣᱟ ᱪᱮᱱᱮᱞ ᱨᱮ ᱚᱠᱚᱭ ᱠᱚ, ᱢᱟᱱᱮ ᱱᱤᱭᱩᱡᱽ ᱵᱚᱭ ᱪᱮᱱᱮᱞ ᱨᱮ ᱚᱠᱚᱭ ᱠᱚ ᱢᱮᱱᱟᱜ ᱯᱮᱭᱟ, ᱥᱟᱵᱥᱠᱨᱟᱭᱵᱟᱨ ᱠᱟᱱᱟ ᱯᱮ, ᱡᱚᱛᱚ ᱠᱚᱜᱮ ᱟᱭᱢᱟ ᱟᱭᱢᱟ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ᱾ ᱛᱚ ᱪᱮᱫ ᱠᱚ ᱦᱟᱸᱜ ᱠᱩᱞᱤ ᱫᱤᱧᱟ ᱱᱤᱭᱩᱡᱽ ᱵᱚᱭ, ᱛᱚ ᱚᱱᱟ ᱠᱚᱜᱮ ᱦᱟᱸᱜ ᱠᱩᱠᱞᱤ ᱵᱚ ᱢᱟᱱᱮ ᱵᱚ ᱮᱢᱟ ᱟᱨᱠᱤ᱾ ᱛᱚ ᱜᱳᱯᱤ ᱵᱚᱭᱦᱟ, ᱱᱚᱜᱼᱚᱭ ᱡᱟᱦᱟᱸ ᱤᱭᱩᱴᱤᱭᱩᱵ ᱵᱤᱱ ᱥᱴᱟᱨᱴ ᱠᱮᱫᱟ, ᱩᱱᱟᱹᱜ ᱠᱚᱢ ᱩᱢᱮᱨ ᱨᱮ ᱤᱭᱩᱴᱤᱭᱩᱵ ᱨᱮᱵᱤᱱ ᱦᱮᱡ ᱮᱱᱟ, ᱛᱚ ᱱᱚᱣᱟ ᱨᱮᱭᱟᱜ ᱮᱠᱥᱯᱤᱨᱤᱭᱮᱱᱥ ᱞᱟᱹᱭ ᱵᱤᱱ, ᱪᱮᱫ ᱞᱮᱠᱟ ᱵᱷᱟᱵ ᱛᱮᱵᱤᱱ ᱥᱴᱟᱨᱴ ᱠᱮᱫᱟ ᱟᱨ ᱮᱛᱚᱦᱚᱵ ᱴᱟᱭᱤᱢ ᱢᱟᱱᱮ ᱪᱮᱫ ᱠᱚ ᱪᱮᱫ ᱫᱤᱠᱠᱟᱛ ᱦᱮᱡ ᱞᱮᱱ ᱛᱟᱦᱮᱱᱟ? ᱪᱮᱫᱟᱜ ᱥᱮ ᱡᱚᱠᱷᱚᱱ ᱯᱷᱟᱥᱴ ᱴᱟᱭᱤᱢ ᱠᱮᱢᱨᱟ ᱨᱮᱵᱚᱱ ᱦᱤᱡᱩᱜᱼᱟ, ᱟᱹᱰᱤ ᱩᱥᱛᱟᱹᱭ ᱢᱟᱱᱮ ᱟᱱᱟᱴ ᱛᱟᱦᱮᱱᱟ, ᱪᱮᱫ ᱪᱮᱫ ᱟᱱᱟᱴ ᱠᱚ ᱦᱮᱡ ᱞᱮᱱᱟ? ᱢᱟᱱᱮ ᱯᱩᱭᱞᱩ ᱫᱚ ᱪᱮᱫ ᱞᱮᱠᱟ, ᱢᱟᱱᱮ ᱦᱚᱲ ᱞᱤᱧ ᱧᱮᱞᱮᱫ ᱠᱚ ᱛᱟᱦᱮᱱᱟ ᱤᱭᱩᱴᱤᱭᱩᱵ ᱨᱮ ᱟᱹᱰᱤ ᱡᱟᱹᱥᱛᱤ ᱵᱷᱤᱰᱤᱭᱳ ᱠᱚ ᱟᱯᱞᱳᱰ ᱮᱫ ᱠᱟᱱ ᱛᱟᱦᱮᱱᱟ ᱠᱚ, ᱛᱚ ᱞᱤᱧ ᱜᱩᱱᱟᱹᱱᱚᱜ ᱠᱟᱱ ᱛᱟᱦᱮᱱᱟ ᱡᱮ ᱪᱤᱠᱟᱛᱮ ᱢᱟᱱᱮ ᱩᱱᱠᱩ ᱵᱷᱤᱰᱤᱭᱳ ᱠᱚ ᱟᱯᱞᱳᱰ ᱫᱟᱠᱚ ᱪᱤᱠᱟᱛᱮ, ᱢᱟᱱᱮ ᱚᱱᱠᱟ ᱜᱩᱱᱟᱹᱱ ᱜᱩᱱᱟᱹᱱ ᱛᱮ ᱟᱨ ᱢᱟᱱᱮ ᱠᱟᱹᱴᱤᱡ ᱠᱷᱚᱡ ᱜᱮ ᱛᱷᱚᱲᱟ ᱢᱳᱵᱟᱭᱤᱞ ᱪᱮᱛᱟᱱ ᱨᱮ ᱛᱷᱚᱲᱟ ᱟᱜᱽᱨᱚᱦᱚ ᱡᱟᱹᱥᱛᱤ ᱛᱟᱦᱮᱸ ᱠᱟᱱᱟ, ᱵᱷᱤᱰᱤᱭᱳ ᱠᱚ ᱢᱟᱱᱮ ᱵᱮᱱᱟᱣ ᱦᱩᱭᱩᱜᱼᱟ, ᱟᱯᱞᱳᱰ ᱦᱩᱭᱩᱜᱼᱟ, ᱠᱤᱱᱛᱩ ᱢᱟᱱᱮ ᱵᱟᱰᱟᱭ ᱫᱚ ᱵᱟᱝ ᱛᱟᱦᱮᱸ ᱠᱟᱱᱟ ᱡᱮ ᱪᱤᱠᱟᱛᱮᱢ ᱟᱯᱞᱳᱰᱟ, ᱪᱤᱠᱟ ᱢᱟᱱᱮ ᱵᱟᱰᱟᱭ ᱵᱟᱝ ᱛᱟᱦᱮᱸ ᱠᱟᱱᱟ᱾ ᱛᱚ ᱚᱱᱠᱟᱜᱮ ᱤᱭᱩᱴᱤᱭᱩᱵ ᱨᱮᱜᱮ ᱧᱮᱞ ᱧᱮᱞ ᱛᱮ ᱱᱤᱝᱠᱟ ᱵᱷᱤᱰᱤᱭᱳ ᱟᱯᱞᱳᱰ ᱦᱩᱭᱩᱜᱼᱟ, ᱪᱤᱠᱟᱛᱮ ᱵᱟᱝ ᱟᱯᱞᱳᱰ ᱦᱩᱭᱩᱜᱼᱟ, ᱪᱮᱫ ᱠᱚ ᱪᱤᱠᱟ ᱦᱩᱭᱩᱜᱼᱟ, ᱢᱟᱱᱮ ᱤᱭᱩᱴᱤᱭᱩᱵ ᱪᱮᱱᱮᱞ ᱵᱮᱱᱟᱣ ᱦᱩᱭᱩᱜᱼᱟ, ᱡᱚᱛᱚ ᱚᱱᱟ ᱠᱚ ᱵᱟᱰᱟᱭ ᱦᱩᱭᱱᱟ᱾ ᱛᱟᱨᱯᱚᱨ ᱫᱚ ᱮᱢᱱᱤ ᱜᱮ ᱪᱮᱱᱮᱞ ᱵᱮᱱᱟᱣ ᱦᱩᱭ ᱞᱮᱱᱟ, ᱛᱚ ᱢᱟᱱᱮ ᱤᱱᱟᱹᱜ ᱫᱚ ᱵᱟᱝ ᱵᱟᱲᱟᱭ ᱛᱟᱦᱮᱸ ᱠᱟᱱᱟ ᱡᱮ ᱤᱭᱩᱴᱤᱭᱩᱵ ᱠᱷᱚᱡ ᱢᱟᱱᱮ ᱤᱱᱠᱟᱢ ᱦᱚᱸ ᱦᱩᱭ ᱵᱟᱲᱟᱜ ᱜᱮᱭᱟ᱾ ᱛᱟᱨᱯᱚᱨ ᱦᱮᱸ, ᱦᱮᱸ᱾ ᱚᱱᱟ ᱠᱚ ᱢᱟᱱᱮ ᱧᱮᱞ ᱠᱟᱛᱮ ᱜᱮ ᱢᱟᱱᱮ ᱮᱢᱱᱤ ᱵᱷᱤᱰᱤᱭᱳ ᱞᱤᱧ ᱟᱯᱞᱳᱰ ᱵᱟᱲᱟᱭᱮᱫ ᱠᱟᱱ ᱛᱟᱦᱮᱸᱫ, ᱮᱢᱱᱤ ᱜᱮ ᱡᱮᱭᱥᱮ ᱢᱟᱱᱮ ᱚᱠᱟ ᱠᱚ ᱦᱤᱡᱩᱜ ᱠᱟᱱᱟ ᱚᱱᱟᱜᱮ ᱟᱯᱞᱳᱰ ᱜᱚᱫ ᱠᱟᱢ᱾ ᱛᱟᱨᱯᱚᱨ ᱫᱚ ᱵᱟᱲᱟᱭ ᱦᱩᱭᱱᱟ ᱡᱮ ᱚᱱᱠᱟ ᱤᱭᱩᱴᱤᱭᱩᱵ ᱠᱷᱚᱡ ᱦᱚᱸ ᱯᱚᱭᱥᱟ ᱠᱚᱦᱚᱸ ᱧᱟᱢ ᱵᱟᱲᱟᱜ ᱠᱟᱱ ᱜᱮᱭᱟ᱾ ᱛᱚ ᱚᱱᱟ ᱠᱟᱨᱚᱱ ᱛᱮ ᱢᱟᱱᱮ ᱠᱷᱟᱹᱞᱤ ᱵᱟᱲᱟᱭ ᱠᱟᱱ ᱛᱟᱦᱮᱱᱟᱞᱤᱧ ᱡᱮ ᱯᱚᱭᱥᱟ ᱧᱟᱢᱚᱜ ᱠᱟᱱᱟ, ᱠᱤᱱᱛᱩ ᱪᱤᱠᱟᱛᱮ ᱧᱟᱢ ᱚᱱᱟ ᱵᱟᱲᱟᱭ ᱫᱚ ᱵᱟᱝ ᱛᱟᱦᱮᱸ ᱠᱟᱱᱟ᱾ ᱛᱟᱨᱯᱚᱨ ᱯᱨᱚᱛᱷᱚᱢ ᱫᱚ ᱱᱚᱜᱼᱚᱭ ᱡᱮᱢᱚᱱ ᱥᱟᱱᱛᱟᱞᱤ ᱮᱞᱵᱟᱢ ᱵᱷᱤᱰᱤᱭᱳ ᱠᱚ ᱨᱤᱵᱷᱤᱭᱩ ᱵᱟᱲᱟᱭ, ᱛᱚ ᱚᱱᱠᱟᱱ ᱵᱷᱤᱰᱤᱭᱳ ᱞᱤᱧ ᱵᱮᱱᱟᱣᱮᱫ ᱠᱟᱱ ᱛᱟᱦᱮᱱᱟ ᱯᱨᱚᱛᱷᱚᱢ ᱫᱚ᱾ ᱟᱫᱚ ᱚᱱᱟ ᱛᱮᱞᱤᱧ ᱢᱟᱱᱮ ᱚᱱᱠᱟᱱ ᱵᱷᱤᱰᱤᱭᱳ ᱵᱮᱱᱟᱣ ᱵᱮᱱᱟᱣ ᱛᱮ ᱤᱧ ᱜᱩᱱᱟᱹᱱ ᱵᱟᱲᱟᱭᱮᱱᱟ, ᱢᱟᱱᱮ ᱱᱚᱣᱟ ᱠᱚ ᱱᱤᱭᱮ ᱫᱚ ᱵᱟᱝ ᱦᱩᱭᱩᱜᱼᱟ, ᱛᱷᱚᱲᱟ ᱱᱤᱡᱮᱨᱟᱜ ᱠᱚᱱᱴᱮᱱᱴ ᱢᱟᱱᱮ ᱵᱮᱱᱟᱣ ᱦᱩᱭᱩᱜᱼᱟ, ᱛᱷᱚᱲᱟ ᱟᱞᱟᱜᱽ ᱧᱚᱜ ᱛᱮ᱾ ᱪᱮᱫᱟᱜ ᱥᱮ ᱢᱟᱱᱮ ᱫᱩᱱᱤᱭᱟᱹ ᱨᱮ ᱟᱹᱰᱤ ᱠᱚᱢᱯᱤᱴᱤᱥᱚᱱ ᱢᱮᱱᱟᱜᱼᱟ ᱵᱟᱝ, ᱢᱟᱱᱮ ᱟᱢ ᱪᱮᱫ ᱞᱮᱠᱟᱱ ᱵᱷᱤᱰᱤᱭᱳᱢ ᱵᱮᱱᱟᱣ ᱮᱫᱟ, ᱞᱟᱦᱟ ᱠᱷᱚᱡ ᱜᱮ ᱚᱱᱠᱟᱱ ᱵᱷᱤᱰᱤᱭᱳ ᱛᱮ ᱦᱚᱲ ᱠᱚ ᱵᱮᱱᱟᱣ ᱮᱫᱟ, ᱟᱫᱚ ᱪᱤᱠᱟ ᱞᱟᱹᱜᱤᱫ ᱟᱢᱟᱜ ᱵᱷᱤᱰᱤᱭᱳ ᱫᱚᱠᱚ ᱧᱮᱞᱟ? ᱦᱮᱸ, ᱦᱮᱸ, ᱦᱮᱸ᱾ ᱛᱟᱨᱯᱚᱨ ᱚᱱᱟ ᱠᱟᱨᱚᱱᱛᱮ ᱠᱩᱪ ᱢᱟᱱᱮ ᱤᱭᱩᱱᱤᱠ ᱢᱟᱱᱮ ᱵᱮᱱᱟᱣ ᱤᱧ ᱜᱩᱱᱟᱹᱱ ᱮᱱᱟ ᱡᱮ ᱱᱤᱝᱠᱟᱱᱟᱜ ᱵᱷᱤᱰᱤᱭᱳ ᱵᱮᱱᱟᱣ ᱞᱟᱜᱟᱭ ᱦᱩᱭᱩᱜᱼᱟ, ᱪᱮᱫᱟᱜ ᱥᱮ ᱱᱚᱣᱟ ᱫᱚ ᱟᱵᱚ ᱦᱚᱲ ᱫᱚ ᱚᱠᱚᱭ ᱦᱚᱸ ᱵᱟᱠᱚ ᱵᱮᱱᱟᱣᱮᱫ ᱠᱟᱱ ᱛᱟᱦᱮᱱᱟ᱾ ᱛᱚ ᱤᱧ ᱜᱩᱱᱟᱹᱱ ᱮᱱᱟ, ᱤᱧ ᱵᱮᱱᱟᱣ ᱞᱟᱜᱟᱭᱟ᱾ ᱡᱚᱠᱷᱚᱱᱤᱧ ᱵᱮᱱᱟᱣ ᱠᱮᱫᱟ ᱛᱚ ᱦᱚᱲ ᱟᱹᱰᱤ ᱟᱸᱴ ᱠᱚ ᱠᱩᱥᱤᱭᱟᱫᱟ ᱟᱨᱠᱤ᱾ ᱢᱟᱱᱮ ᱱᱚᱣᱟ ᱡᱟᱦᱟᱸ ᱥᱚᱨᱴ ᱵᱷᱤᱰᱤᱭᱳ ᱴᱟᱜ ᱫᱚᱢᱮ ᱡᱟᱹᱥᱛᱤ ᱠᱚ ᱠᱩᱥᱤᱭᱟᱫᱟ᱾ ᱦᱮᱸ, ᱦᱮᱸ, ᱦᱮᱸ᱾ ᱯᱨᱚᱛᱷᱚᱢ ᱫᱚ ᱤᱭᱩᱴᱩᱵᱽ ᱪᱮᱱᱮᱞ ᱦᱮᱸ, ᱦᱮᱸ, ᱪᱮᱫ ᱢᱟ? ᱟᱨ ᱢᱮᱱᱮᱫ ᱠᱟᱱ ᱛᱟᱦᱮᱱᱟ, ᱯᱨᱚᱛᱷᱚᱢ ᱢᱟᱱᱮ ᱡᱚᱠᱷᱚᱱ ᱱᱟᱣᱟ ᱜᱮ ᱪᱮᱱᱮᱞ ᱤᱧ ᱵᱮᱱᱟᱣ ᱠᱮᱫᱟ, ᱱᱚᱣᱟ ᱜᱩᱯᱤ ᱵᱚᱭᱦᱟ, ᱛᱚ ᱚᱱᱠᱟ ᱢᱤᱫᱴᱮᱡ ᱜᱟᱱ ᱵᱷᱤᱰᱤᱭᱳᱧ ᱟᱯᱞᱳᱰ ᱠᱮᱫᱟ, ᱛᱚ ᱱᱟᱣᱟ ᱪᱮᱱᱮᱞ ᱨᱮ ᱮᱠᱫᱚᱢ, ᱛᱚ ᱡᱟᱹᱥᱛᱤ ᱵᱷᱤᱣᱟᱨᱥ ᱫᱚ ᱵᱟᱝ ᱦᱮᱡ ᱞᱮᱱᱟ, ᱚᱱᱠᱟ 200 ᱯᱞᱟᱥ ᱵᱷᱤᱣᱟᱨᱥ ᱦᱮᱡ ᱞᱮᱱᱟ᱾ ᱛᱟᱨᱯᱚᱨ ᱚᱱᱟ ᱵᱷᱤᱰᱤᱭᱳ ᱜᱮ ᱯᱷᱮᱥᱵᱩᱠ ᱨᱤᱞᱥ ᱨᱮᱧ ᱟᱯᱞᱳᱰ ᱠᱮᱫᱟ, ᱛᱚ ᱟᱭᱢᱟ ᱦᱚᱲ ᱯᱩᱨᱟ ᱠᱚ ᱠᱩᱥᱤᱭᱟᱫᱟ, ᱚᱸᱰᱮ ᱢᱟᱱᱮ 5-6 ᱦᱟᱡᱟᱨ ᱜᱟᱱ ᱵᱷᱤᱣᱟᱨᱥ ᱦᱮᱡ ᱮᱱᱟ᱾ ᱛᱟᱨᱯᱚᱨ ᱢᱟᱱᱮ ᱚᱸᱰᱮ ᱜᱮ ᱪᱮᱱᱮᱞ ᱨᱮᱱᱟᱜ ᱧᱩᱛᱩᱢ ᱮᱢ ᱛᱟᱦᱮᱸ ᱠᱟᱱᱟ ᱵᱷᱤᱰᱤᱭᱳ ᱞᱟᱛᱟᱨ ᱨᱮ, ᱛᱟᱨᱯᱚᱨ ᱦᱚᱲ ᱠᱚ ᱥᱟᱨᱪ ᱠᱟᱛᱮ ᱠᱚ ᱦᱤᱡᱩᱜ ᱠᱟᱱᱟ ᱤᱭᱩᱴᱩᱵᱽ ᱨᱮ, ᱟᱨ ᱯᱩᱨᱟ ᱠᱚ ᱢᱟᱱᱮ ᱟᱹᱰᱤ ᱢᱚᱡᱽ ᱢᱚᱡᱽ ᱠᱚ ᱠᱚᱢᱮᱱᱴ ᱫᱟᱠᱚ, ᱢᱮᱱ ᱫᱟᱠᱚ ᱡᱮ ᱟᱨᱦᱚᱸ ᱵᱷᱤᱰᱤᱭᱳ ᱵᱮᱱᱟᱣ ᱢᱮ, ᱵᱮᱱᱟᱣ ᱢᱮ᱾ ᱛᱚ ᱩᱱ ᱠᱷᱚᱡ ᱜᱮ ᱢᱟᱱᱮ ᱵᱷᱤᱰᱤᱭᱳ ᱵᱮᱱᱟᱣ ᱤᱧ ᱮᱦᱚᱵ ᱮᱱᱟ, ᱟᱨ ᱡᱚᱠᱷᱚᱱ ᱢᱟᱱᱮ ᱵᱷᱤᱣᱟᱨᱥ ᱡᱚᱠᱷᱚᱱ ᱵᱷᱤᱰᱤᱭᱳ ᱨᱮ ᱦᱤᱡᱩᱜᱼᱟ ᱵᱟᱝ ᱡᱟᱹᱥᱛᱤ ᱡᱟᱹᱥᱛᱤ, ᱛᱚᱠᱷᱚᱱ ᱫᱚ ᱢᱟᱱᱮ ᱟᱹᱰᱤ ᱨᱟᱹᱥᱠᱟᱹ ᱜᱮ ᱟᱹᱭᱠᱟᱹᱜᱼᱟ ᱵᱷᱤᱰᱤᱭᱳ ᱵᱮᱱᱟᱣ ᱦᱚᱸ ᱟᱨᱠᱤ᱾ ᱦᱮᱸ, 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 ᱦᱮᱸ᱾ ᱢᱟᱱᱮ ᱯᱷᱟᱥᱴ ᱴᱟᱭᱤᱢ ᱠᱷᱚᱱᱟᱜ ᱜᱮ ᱱᱚᱣᱟ ᱥᱚᱨᱴ ᱵᱷᱤᱰᱤᱭᱳ ᱜᱮᱵᱤᱱ ᱥᱴᱟᱨᱴ ᱟᱠᱟᱫᱟ, ᱢᱟᱱᱮ ᱞᱚᱝ ᱵᱷᱤᱰᱤᱭᱳ ᱥᱮ ᱯᱳᱭᱞᱳ ᱥᱚᱨᱴ ᱵᱷᱤᱰᱤᱭᱳ, ᱚᱠᱟᱴᱟᱜ ᱵᱤᱱ ᱮᱛᱚᱦᱚᱵ ᱟᱠᱟᱫᱟ? ᱵᱟᱝ, ᱞᱚᱝ ᱵᱷᱤᱰᱤᱭᱳ ᱜᱮ, ᱚᱱᱮ ᱞᱤᱧ ᱞᱟᱹᱭ ᱠᱮᱫ ᱪᱚ, ᱢᱟᱱᱮ ᱮᱞᱵᱟᱢ ᱵᱷᱤᱰᱤᱭᱳ ᱠᱚᱞᱤᱧ ᱨᱤᱵᱷᱤᱭᱩ ᱵᱟᱲᱟᱭᱮᱫ ᱠᱟᱱ ᱛᱟᱦᱮᱱᱟ᱾ ᱛᱟᱨᱯᱚᱨ ᱛᱷᱚᱲᱟ ᱨᱳᱥᱴᱤᱝ ᱠᱚᱨᱮ ᱦᱚᱸ ᱛᱷᱚᱲᱟ ᱟᱜᱽᱨᱚᱦᱚ ᱛᱟᱦᱮᱸ ᱠᱟᱱᱟ ᱟᱨᱠᱤ᱾ ᱟᱫᱚ ᱚᱱᱠᱟ ᱚᱱᱠᱟᱛᱮ ᱤᱧ ᱜᱩᱱᱟᱹᱱ ᱮᱱᱟ, ᱢᱟᱱᱮ ᱠᱚᱢᱯᱤᱴᱤᱥᱚᱱ ᱟᱹᱰᱤ ᱡᱟᱹᱥᱛᱤ ᱜᱮᱭᱟ ᱵᱟᱝ, ᱫᱮᱠᱷᱟ ᱜᱮᱞᱚ ᱟᱢ ᱪᱮᱫ ᱞᱮᱠᱟᱢ ᱵᱮᱱᱟᱣ ᱮᱫᱟ ᱱᱤᱛᱚᱜ, ᱚᱱᱟ ᱠᱷᱚᱡ ᱦᱚᱲ ᱢᱟᱱᱮ ᱟᱢ ᱠᱷᱚᱡ ᱢᱚᱡᱽ ᱠᱚ ᱵᱮᱱᱟᱣ ᱮᱫᱟ, ᱟᱫᱚ ᱪᱤᱠᱟ ᱞᱟᱹᱜᱤᱫ ᱟᱢᱟᱜ ᱵᱷᱤᱰᱤᱭᱳ ᱫᱚ ᱢᱚᱡᱽ ᱢᱟᱱᱮ ᱦᱚᱲ ᱠᱚ ᱧᱮᱞᱟ? ᱛᱚ ᱚᱱᱟ ᱠᱟᱨᱚᱱ ᱛᱮ ᱠᱩᱪ ᱤᱭᱩᱱᱤᱠ ᱵᱮᱱᱟᱣ ᱦᱩᱭᱩᱜᱼᱟ, ᱦᱚᱲ ᱠᱷᱚᱡ ᱟᱞᱟᱫᱟ ᱧᱚᱜ᱾ ᱮᱱᱠᱷᱟᱱ ᱱᱚᱣᱟ ᱥᱚᱨᱴ ᱵᱷᱤᱰᱤᱭᱳ ᱛᱟᱨᱯᱚᱨ ᱵᱤᱱ ᱠᱚᱱᱴᱤᱱᱤᱭᱩ ᱠᱮᱫᱟ, ᱛᱚ ᱛᱟᱭᱚᱢ ᱫᱟᱨᱟᱢ ᱪᱮᱫ ᱵᱤᱱ ᱮᱢᱟ ᱵᱤᱱ, ᱱᱚᱝᱠᱟ ᱥᱚᱨᱴ ᱵᱷᱤᱰᱤᱭᱳ ᱜᱮ ᱥᱮ ᱞᱚᱝ ᱵᱷᱤᱰᱤᱭᱳ? ᱦᱮᱸ, ᱞᱚᱝ ᱵᱷᱤᱰᱤᱭᱳ ᱟᱹᱜᱩ ᱨᱮᱱᱟᱜ ᱯᱞᱮᱱᱤᱝ ᱦᱩᱭ ᱠᱟᱱᱟ ᱡᱮ ᱞᱚᱝ ᱵᱷᱤᱰᱤᱭᱳ ᱵᱮᱱᱟᱣ ᱦᱩᱭᱩᱜᱼᱟ, ᱛᱷᱚᱲᱟ ᱴᱤᱢ ᱠᱚ ᱫᱟᱨᱟᱭ ᱛᱮ, ᱟᱨ ᱚᱱᱠᱟ ᱠᱚ ᱴᱤᱢ ᱢᱮᱢᱵᱟᱨ ᱠᱚ ᱢᱮᱱᱟᱜ ᱠᱚᱣᱟ, ᱛᱚ ᱡᱚᱛᱚ ᱦᱚᱲ ᱫᱟᱨᱟᱭ ᱛᱮ ᱢᱟᱱᱮ ᱞᱚᱝ ᱵᱷᱤᱰᱤᱭᱳ ᱟᱨᱠᱤ ᱞᱮ ᱟᱹᱜᱩᱭᱟ ᱵᱚᱞᱮ᱾ ᱦᱮᱸ, ᱟᱫᱚ, ᱦᱮᱸ, ᱦᱮᱸ᱾ ᱦᱮᱸ, ᱛᱚ ᱛᱷᱚᱲᱟ ᱴᱟᱭᱤᱢ ᱠᱚ ᱛᱷᱚᱲᱟ ᱵᱟᱠᱚ ᱧᱟᱢᱮᱫ ᱛᱟᱞᱮᱭᱟ ᱠᱚᱲᱟ ᱠᱚᱦᱚᱸ, ᱟᱫᱚ ᱟᱹᱰᱤ ᱩᱥᱟᱹᱨᱟ ᱜᱮᱞᱮ ᱟᱹᱜᱩᱭᱟ ᱟᱨᱠᱤ᱾ ᱞᱚᱝ ᱵᱷᱤᱰᱤᱭᱳ ᱛᱟᱦᱚᱞᱮ ᱠᱚᱢᱮᱰᱤ ᱴᱟᱭᱤᱯ, ᱛᱚ ᱠᱚᱢᱮᱰᱤᱭᱟᱱ ᱞᱚᱝ ᱵᱷᱤᱰᱤᱭᱳ ᱡᱟᱦᱟᱸ ᱠᱚ ᱦᱤᱡᱩᱜ ᱠᱟᱱᱟ ᱚᱱᱠᱟ᱾ ᱦᱮᱸ, ᱟᱹᱞᱤᱧ ᱜᱩᱱᱟᱹᱱ ᱠᱟᱱᱟ, ᱵᱞᱚᱜᱤᱝ ᱠᱚᱦᱚᱸ ᱢᱟᱡᱷᱮ ᱥᱟᱡᱷᱮ ᱠᱚᱨᱟᱣ ᱵᱟᱲᱟ ᱦᱩᱭᱩᱜ ᱜᱮᱭᱟ, ᱪᱮᱫᱟᱜ ᱥᱮ ᱵᱞᱚᱜᱤᱝ ᱨᱮᱱᱟᱜ ᱪᱟᱦᱤᱫᱟ ᱛᱷᱚᱲᱟ ᱡᱟᱹᱥᱛᱤ ᱧᱚᱜ ᱜᱮᱭᱟ, ᱡᱚᱛᱚ ᱦᱚᱲ ᱵᱞᱚᱜᱤᱝ ᱠᱚᱠᱚ ᱠᱚᱨᱟᱣ ᱮᱫᱟ ᱟᱨᱠᱤ ᱱᱮᱛᱟᱨ᱾ ᱚᱱᱟ ᱥᱟᱶᱛᱮ ᱱᱚᱣᱟ ᱡᱟᱦᱟᱸ ᱢᱤᱫᱴᱟᱝ ᱥᱮᱠᱮᱱᱰ ᱪᱮᱱᱮᱞ ᱦᱚᱸ ᱢᱤᱫᱴᱟᱝ ᱢᱮᱱᱟᱜ ᱛᱟᱵᱤᱱᱟ, ᱚᱱᱟᱨᱮ ᱡᱟᱦᱟᱸ ᱨᱳᱥᱴᱤᱝ ᱦᱚᱸᱵᱤᱱ ᱟᱲᱟᱜ ᱠᱮᱫᱟ, ᱢᱟᱡᱷᱮ ᱢᱟᱡᱷᱮ ᱱᱤᱭᱩᱡᱽ ᱦᱚᱸᱵᱤᱱ ᱴᱨᱟᱭ ᱞᱮᱫᱟ, ᱡᱮᱢᱚᱱ ᱤᱧ ᱱᱤᱭᱩᱡᱽ ᱤᱧ ᱠᱚᱵᱷᱟᱨ ᱛᱟᱦᱮᱸᱫ, ᱚᱱᱠᱟ ᱦᱚᱸ᱾ ᱛᱚ ᱢᱟᱱᱮ ᱪᱮᱫ, ᱢᱟᱱᱮ, ᱦᱮᱸ, ᱢᱟᱱᱮ ᱡᱚᱠᱷᱚᱱ, ᱢᱟᱱᱮ ᱪᱮᱫ ᱞᱮᱠᱟ, ᱢᱟᱱᱮ ᱱᱟᱣᱟ ᱜᱮ ᱵᱷᱤᱰᱤᱭᱳ ᱟᱯᱞᱳᱰ ᱠᱷᱟᱡ ᱫᱚ ᱛᱷᱚᱲᱟ ᱵᱷᱤᱭᱩᱣᱟᱨᱥ ᱠᱚᱦᱚᱸ ᱛᱚ ᱴᱷᱤᱠ ᱴᱷᱟᱠ ᱵᱟᱝ ᱦᱤᱡᱩᱜᱼᱟ᱾ ᱛᱚ ᱛᱚᱠᱷᱚᱱ ᱢᱟᱱᱮ ᱚᱠᱚᱭ ᱠᱚ ᱢᱟᱱᱮ ᱡᱚᱠᱷᱚᱱ ᱤᱭᱩᱴᱤᱭᱩᱵ ᱨᱮᱠᱚ ᱦᱤᱡᱩᱜᱼᱟ, ᱩᱱᱠᱩ ᱛᱚ ᱛᱷᱚᱲᱟ ᱠᱚ ᱵᱟᱲᱟᱭ ᱜᱮᱭᱟ ᱥᱮ, ᱢᱟᱱᱮ ᱦᱟᱱᱟ ᱛᱷᱚᱲᱟ ᱜᱟᱱ ᱟᱯᱞᱳᱰ ᱞᱟᱜᱟᱭᱟ, ᱦᱟᱱᱟ ᱛᱷᱚᱲᱟ ᱜᱟᱱ ᱟᱯᱞᱳᱰ ᱞᱟᱜᱟᱭᱟ, ᱢᱟᱱᱮ ᱧᱮᱞ ᱫᱟᱢ ᱵᱷᱤᱭᱩᱣᱟᱨᱥ ᱵᱟᱝ ᱦᱤᱡᱩᱜ ᱠᱟᱱᱟ᱾ ᱛᱟᱨᱯᱚᱨ ᱦᱚᱲᱟᱜ ᱮᱢ ᱧᱮᱞ ᱠᱷᱟᱡ ᱯᱟᱥᱮᱡ ᱪᱟᱞᱟᱣ ᱧᱚᱜᱚᱜ ᱠᱟᱱᱟ, ᱩᱱᱤᱭᱟᱜ ᱪᱮᱫ ᱞᱮᱠᱟᱱ ᱵᱷᱤᱰᱤᱭᱳ ᱟᱯᱞᱳᱰ ᱫᱟ ᱟᱨᱠᱤ, ᱚᱱᱠᱟᱱᱟᱜ ᱵᱷᱤᱭᱩᱣᱟᱨᱥ ᱦᱤᱡᱩᱜ ᱠᱟᱱᱟ, ᱛᱚ ᱩᱱᱤ ᱞᱮᱠᱟᱱ ᱟᱯᱞᱳᱰ ᱮᱢ ᱪᱮᱥᱴᱟᱭᱟ᱾ ᱛᱚ ᱚᱱᱠᱟ ᱜᱮ ᱢᱟᱱᱮ ᱦᱟᱹᱱᱤ ᱞᱮᱠᱟ ᱟᱯᱞᱳᱰ ᱪᱮᱥᱴᱟ ᱦᱩᱭᱩᱜ ᱠᱟᱱ ᱛᱟᱦᱮᱱᱟ᱾ ᱟᱫᱚ ᱜᱩᱱᱟᱹᱱ ᱦᱩᱭᱩᱜ ᱠᱟᱱᱟ ᱚᱱᱠᱟ ᱫᱚ ᱵᱟᱝ ᱦᱩᱭᱩᱜᱼᱟ, ᱢᱤᱫᱴᱮᱡ ᱜᱮ, ᱢᱤᱫᱴᱮᱡ ᱠᱚᱱᱴᱮᱱᱴ ᱥᱟᱵ ᱫᱚ ᱦᱩᱭᱩᱜᱼᱟ, ᱚᱱᱠᱟᱱᱟᱜ ᱜᱮ ᱟᱯᱞᱳᱰ ᱦᱩᱭᱩᱜᱼᱟ᱾ ᱢᱟᱱᱮ ᱵᱟᱨᱭᱟ ᱪᱮᱱᱮᱞ ᱜᱮ ᱢᱚᱱᱤᱴᱟᱭᱡᱮᱥᱚᱱ ᱜᱮᱭᱟ? ᱦᱮᱸ, ᱦᱮᱸ, ᱦᱮᱸ᱾ ᱛᱟᱦᱚᱞᱮ ᱢᱟᱱᱮ ᱡᱟᱦᱟᱸ ᱥᱚᱨᱴ ᱵᱷᱤᱰᱤᱭᱳᱢ ᱟᱯᱞᱳᱰ ᱮᱫᱟ, ᱱᱚᱣᱟ ᱥᱚᱨᱴ ᱵᱷᱤᱰᱤᱭᱳ ᱨᱮᱭᱟᱜ ᱟᱨᱱᱤᱝ ᱪᱮᱫ ᱞᱮᱠᱟ ᱦᱤᱡᱩᱜ ᱠᱟᱱᱟ? ᱥᱚᱨᱴ ᱵᱷᱤᱰᱤᱭᱳ ᱨᱮᱫᱚ ᱟᱨᱱᱤᱝ ᱫᱚ ᱥᱚᱨᱴ ᱵᱷᱤᱰᱤᱭᱳ ᱦᱤᱥᱟᱹᱵ ᱛᱮ ᱧᱮᱞ ᱞᱮᱠᱷᱟᱡ ᱫᱚ ᱢᱟᱱᱮ ᱟᱹᱰᱤ ᱴᱷᱤᱠ ᱴᱷᱟᱠ ᱜᱮ ᱮᱠᱫᱚᱢ ᱦᱤᱡᱩᱜ ᱠᱟᱱᱟ, ᱮᱠᱫᱚᱢ ᱴᱷᱤᱠ ᱴᱷᱟᱠ᱾ ᱟᱨ ᱞᱚᱝ ᱵᱷᱤᱰᱤᱭᱳ ᱦᱚᱸᱢ ᱴᱨᱟᱭ ᱟᱠᱟᱫᱟ, ᱛᱚ ᱚᱠᱟ ᱨᱮᱭᱟᱜ ᱟᱨᱱᱤᱝ ᱵᱮᱥᱴᱟ, ᱞᱚᱝ ᱵᱷᱤᱰᱤᱭᱳ ᱥᱮ ᱥᱚᱨᱴ ᱵᱷᱤᱰᱤᱭᱳ ᱨᱮᱱᱟᱜ? ᱞᱚᱝ ᱵᱷᱤᱰᱤᱭᱳ, ᱦᱮᱸ, ᱢᱟᱱᱮ ᱪᱮᱫ ᱞᱮᱠᱟ, ᱡᱩᱫᱤ ᱱᱚᱜᱼᱚᱭ ᱞᱚᱝ ᱵᱷᱤᱰᱤᱭᱳ ᱫᱚ ᱱᱚᱜᱼᱚᱭ ᱫᱮᱠᱷᱟ ᱜᱮᱞᱚ 4000 ᱜᱟᱱ ᱨᱮᱜᱮ $1 ᱵᱮᱱᱟᱜ ᱠᱟᱱᱟ, ᱟᱨ ᱢᱟᱱᱮ ᱚᱱᱟ ᱥᱚᱨᱴ ᱵᱷᱤᱰᱤᱭᱳ ᱨᱮᱫᱚ ᱳᱭ ᱚᱱᱠᱟ 6-7 ᱦᱟᱡᱟᱨ ᱨᱮᱜᱮ ᱢᱟᱱᱮ $1 ᱵᱮᱱᱟᱜ ᱠᱟᱱᱟ᱾ ᱛᱚ ᱢᱟᱱᱮ ᱟᱹᱰᱤ ᱴᱷᱤᱠ ᱜᱮᱭᱟ, ᱡᱮᱦᱮᱛᱩ ᱪᱮᱫᱟᱜ ᱥᱮ ᱥᱚᱨᱴ ᱵᱷᱤᱰᱤᱭᱳ ᱠᱟᱱᱟ, ᱚᱱᱟ ᱨᱮ ᱟᱨ 7000 ᱜᱟᱱ ᱡᱩᱫᱤ $1 ᱵᱮᱱᱟᱜᱼᱟ, ᱛᱚ ᱛᱮ ᱟᱹᱰᱤ ᱢᱚᱡᱽ ᱜᱮ ᱚᱱᱟᱜᱮ᱾ ᱦᱮᱸ, ᱛᱟᱦᱚᱞᱮ ᱦᱮᱸ, ᱴᱷᱤᱠ ᱜᱮᱭᱟ ᱮᱱᱠᱷᱟᱱ ᱫᱚ᱾ ᱦᱮᱸ, ᱚᱱᱟ ᱥᱟᱶᱛᱮ ᱱᱤᱛ ᱡᱟᱦᱟᱸ ᱵᱤᱱ ᱜᱨᱳ ᱠᱟᱫᱟ, ᱛᱟᱭᱚᱢ ᱫᱟᱨᱟᱢ ᱦᱚᱸ ᱱᱚᱝᱠᱟ ᱤᱭᱩᱴᱤᱭᱩᱵ ᱨᱮᱵᱤᱱ ᱮᱢᱟ ᱥᱮ ᱤᱭᱩᱴᱤᱭᱩᱵ ᱵᱟᱹᱜᱤᱭᱟᱛᱮᱫ ᱟᱨᱦᱚᱸ ᱪᱮᱫ ᱠᱚᱵᱤᱱ ᱩᱭᱦᱟᱹᱨ ᱟᱠᱟᱫᱟ? ᱵᱟᱝ, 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 ᱢᱟᱱᱮ ᱱᱤᱛᱚᱜ ᱫᱚ ᱛᱮ ᱤᱭᱩᱴᱤᱭᱩᱵ ᱨᱮ ᱞᱤᱧ, ᱢᱟᱱᱮ ᱵᱷᱟᱞᱮ ᱦᱚᱲ ᱠᱚ ᱧᱮᱞ ᱴᱷᱤᱠ ᱠᱟᱜ ᱞᱤᱧᱟ, ᱜᱨᱳ ᱠᱟᱱᱟᱞᱤᱧ, ᱢᱟᱱᱮ ᱤᱭᱩᱴᱤᱭᱩᱵ ᱨᱮᱜᱮ ᱯᱩᱨᱟ ᱞᱟᱭᱤᱯᱷ ᱴᱟᱭᱤᱢ ᱢᱟᱱᱮ ᱠᱟᱹᱢᱤ ᱦᱩᱭᱩᱜᱼᱟ ᱟᱨᱠᱤ᱾ ᱚ, ᱟᱪᱪᱷᱟ, ᱦᱮᱸ᱾ ᱚᱱᱟ ᱥᱟᱶᱛᱮ ᱡᱟᱦᱟᱸ, ᱦᱮᱸ, ᱢᱮᱱ ᱞᱮᱵᱤᱱ᱾ ᱦᱮᱸ, ᱟᱹᱞᱤᱧ ᱞᱤᱧ ᱢᱮᱱᱮᱫ ᱠᱟᱱ ᱪᱚ, ᱢᱟᱱᱮ ᱤᱭᱩᱴᱤᱭᱩᱵ ᱫᱚ ᱢᱟᱱᱮ ᱮᱢᱚᱱ ᱯᱞᱟᱴᱯᱷᱚᱨᱢ ᱠᱟᱱᱟ, ᱱᱚᱰᱮ ᱱᱟᱢ ᱥᱟᱶ ᱥᱟᱶᱛᱮ ᱢᱟᱱᱮ ᱯᱚᱭᱥᱟ ᱦᱚᱸᱢ ᱤᱱᱠᱟᱢ ᱫᱟᱲᱮᱭᱟᱜᱼᱟ, ᱢᱟᱱᱮ ᱨᱟᱹᱥᱠᱟᱹᱢ ᱵᱩᱡᱷᱟᱹᱣᱟ ᱟᱢ ᱦᱚᱸ ᱟᱨᱠᱤ᱾ ᱱᱚᱣᱟ ᱜᱮ ᱢᱟᱱᱮ ᱚᱱᱟ ᱠᱟᱨᱚᱱ ᱛᱮ ᱤᱭᱩᱴᱤᱭᱩᱵ ᱫᱚ ᱵᱟᱝ ᱵᱟᱹᱜᱤ ᱦᱩᱭᱩᱜᱼᱟ ᱟᱨᱠᱤ, ᱤᱭᱩᱴᱤᱭᱩᱵ ᱨᱮᱜᱮ ᱞᱟᱭᱤᱯᱷ ᱴᱟᱭᱤᱢ ᱮᱠᱫᱚᱢ ᱠᱟᱹᱢᱤ ᱦᱩᱭᱩᱜᱼᱟ᱾ ᱟᱨ ᱚᱱᱟ ᱥᱟᱶᱛᱮ ᱡᱟᱦᱟᱸ ᱯᱟᱲᱦᱟᱜ ᱠᱚ ᱪᱟᱞᱟᱜ ᱠᱟᱱᱟ, ᱚᱱᱟ ᱵᱟᱨᱮᱛᱮ ᱠᱤᱪᱷᱩ ᱜᱟᱱ ᱞᱟᱹᱭ ᱵᱤᱱ᱾ ᱦᱮᱸ᱾ ᱯᱟᱲᱦᱟᱜ ᱠᱚᱫᱚ ᱢᱟᱱᱮ ᱠᱚᱱᱴᱤᱱᱤᱭᱩ ᱢᱮᱱᱟᱜ ᱜᱮᱭᱟ, ᱢᱟᱱᱮ ᱛᱷᱚᱲᱟ ᱱᱤᱛᱚᱜ ᱫᱚ ᱢᱟᱱᱮ ᱤᱥᱠᱩᱞ ᱠᱚ ᱵᱚᱱᱫᱚ ᱟᱠᱟᱱᱟ ᱛᱚ, ᱜᱚᱨᱚᱢ ᱠᱟᱱ ᱛᱮᱠᱚ ᱵᱚᱱᱫᱚ ᱟᱠᱟᱫᱟ, ᱛᱚ ᱚᱱᱟ ᱠᱟᱨᱚᱱ ᱛᱮ ᱚᱲᱟᱜ ᱨᱮᱜᱮ ᱱᱤᱛᱚᱜ ᱫᱚ ᱟᱨᱠᱤ᱾ ᱚᱱᱟ ᱥᱟᱶᱛᱮ ᱚᱠᱟ ᱠᱞᱟᱥ ᱨᱮ ᱯᱟᱲᱦᱟᱣ ᱦᱩᱭᱩᱜ ᱠᱟᱱᱟ, ᱪᱮᱫ ᱠᱟᱹᱴᱤᱡ ᱵᱤᱱ ᱢᱮᱱᱟ ᱵᱤᱱ? ᱚ, ᱟᱹᱞᱤᱧ ᱫᱚ ᱢᱟᱱᱮ ᱞᱤᱧ ᱢᱤᱫᱴᱮᱡ ᱴᱟᱨᱜᱮᱴ ᱞᱤᱧ ᱫᱚᱦᱚ ᱠᱟᱫᱟ ᱡᱮ ᱤᱱᱟᱹᱜ ᱜᱟᱱ ᱥᱟᱵᱥᱠᱨᱟᱭᱵᱟᱨ ᱠᱚ ᱦᱩᱭᱩᱜᱼᱟ, ᱟᱨ ᱯᱩᱨᱟᱹ ᱰᱤᱴᱮᱞᱥ ᱫᱚ ᱟᱹᱞᱤᱧ ᱫᱚ ᱚᱠᱚᱭ ᱦᱚᱸ ᱢᱟᱱᱮ ᱵᱷᱤᱰᱤᱭᱳ ᱨᱮᱦᱚᱸ ᱵᱟᱹᱞᱤᱧ ᱞᱟᱹᱭ ᱠᱟᱫᱟ ᱟᱨᱠᱤ᱾ ᱢᱟᱱᱮ ᱯᱩᱨᱟᱹ ᱰᱤᱴᱮᱞ ᱛᱮ ᱵᱚᱞᱮ ᱞᱤᱧ ᱞᱟᱹᱭ ᱠᱚᱣᱟ, ᱢᱟᱱᱮ ᱟᱹᱞᱤᱧ ᱚᱠᱟ ᱨᱮ ᱦᱮᱸ, ᱛᱟᱹᱞᱤᱧ ᱪᱚᱞᱚ ᱮᱱᱠᱷᱟᱱ ᱟᱞᱚᱵᱚᱱ ᱞᱟᱹᱭᱟ᱾ ᱛᱚ ᱡᱚᱠᱷᱚᱱ ᱢᱤᱫᱴᱟᱝ ᱤᱪᱪᱷᱟᱹ ᱢᱮᱱᱟᱜᱼᱟ ᱥᱮ ᱟᱥᱟ ᱢᱮᱱᱟᱜᱼᱟ ᱱᱩᱱᱟᱹᱜ ᱥᱟᱵᱥᱠᱨᱟᱭᱵᱟᱨ ᱞᱤᱧ ᱨᱤᱵᱷᱤᱞᱟ, ᱛᱚ ᱚᱱᱟ ᱫᱚ ᱛᱟᱦᱮᱸ ᱦᱚᱪᱚᱱᱤᱡ, ᱪᱮᱫᱟᱜ ᱥᱮ ᱚᱱᱟ ᱫᱚ ᱩᱱᱟᱹᱜ ᱨᱮᱜᱮ ᱨᱟᱹᱥᱠᱟᱹ ᱵᱩᱡᱷᱟᱹᱜᱼᱟ᱾ ᱦᱮᱸ, ᱦᱮᱸ, ᱦᱮᱸ᱾ ᱵᱟᱠᱷᱟᱡ ᱫᱚ ᱢᱟᱱᱮ ᱨᱟᱹᱥᱠᱟᱹ ᱫᱚ ᱵᱟᱝ ᱵᱩᱡᱷᱟᱹᱜᱼᱟ, ᱵᱩᱡᱷᱟᱹᱣ᱾ ᱚᱱᱟ ᱥᱟᱶᱛᱮ ᱡᱟᱦᱟᱸᱭ ᱤᱭᱩᱴᱤᱭᱩᱵ ᱨᱮ ᱟᱹᱵᱤᱱ ᱞᱮᱠᱟ ᱥᱚᱨᱴ ᱵᱷᱤᱰᱤᱭᱳ ᱟᱹᱜᱩ ᱥᱟᱱᱟᱭᱮᱫ ᱠᱚᱣᱟ, ᱟᱹᱵᱤᱱ ᱴᱷᱮᱱ ᱠᱷᱚᱱᱟᱜ ᱠᱚ ᱤᱱᱥᱯᱟᱭᱟᱨᱚᱜ ᱠᱟᱱᱟ, ᱛᱚ ᱩᱱᱠᱩ ᱠᱚ ᱪᱮᱫ ᱢᱮᱥᱮᱡᱽ ᱵᱤᱱ ᱮᱢᱟ ᱠᱚᱣᱟ? ᱩᱱᱠᱩ ᱫᱚ ᱢᱟᱱᱮ ᱪᱮᱫ ᱟᱨ ᱞᱤᱧ ᱢᱮᱛᱟ ᱠᱚᱣᱟ, ᱢᱮᱱ ᱠᱟᱛᱷᱟ ᱫᱚ ᱦᱩᱭᱩᱜ ᱠᱟᱱᱟ, ᱩᱱᱠᱩ ᱦᱚᱸ ᱡᱟᱛᱮ ᱛᱷᱚᱲᱟ ᱢᱚᱸᱡᱽ ᱧᱚᱜ ᱵᱮᱱᱟᱣ ᱠᱚ ᱪᱮᱥᱴᱟᱭ, ᱛᱟᱦᱚᱞᱮ ᱜᱮ ᱦᱩᱭᱩᱜᱼᱟ᱾ ᱢᱟᱱᱮ ᱪᱮᱫᱟᱜ ᱥᱮ ᱢᱟᱱᱮ ᱵᱟᱠᱚ ᱞᱟᱹᱭ ᱫᱟ, ᱚᱱᱮ ᱠᱚᱢᱯᱤᱴᱤᱥᱚᱱ ᱟᱹᱰᱤ ᱡᱟᱹᱥᱛᱤ ᱢᱮᱱᱟᱜᱼᱟ ᱵᱟᱝ, ᱟᱢ ᱡᱩᱫᱤ ᱢᱚᱸᱡᱽ ᱮᱢ ᱧᱮᱞᱟ, ᱦᱚᱲ ᱠᱚ ᱠᱩᱥᱤᱭᱟᱜᱼᱟ, ᱛᱟᱦᱚᱞᱮ ᱜᱮ ᱟᱢᱟᱜ ᱵᱷᱤᱰᱤᱭᱳ ᱟᱨᱦᱚᱸ ᱠᱚ ᱧᱮᱞ ᱫᱚᱦᱲᱟᱭᱟ᱾ ᱟᱨ ᱡᱩᱫᱤ ᱵᱟᱠᱚ ᱠᱩᱥᱤᱭᱟᱜᱼᱟ, ᱛᱚ ᱪᱤᱠᱟᱹ ᱛᱮᱠᱚ ᱧᱮᱞᱟ ᱩᱱᱠᱩ ᱦᱚᱸ? ᱚᱱᱟ ᱥᱟᱶᱛᱮ ᱤᱧᱟᱹᱜ ᱪᱮᱱᱮᱞ ᱛᱤᱱᱟᱹᱜ ᱫᱤᱱ ᱞᱟᱦᱟ ᱠᱷᱚᱱᱟᱜ ᱮᱢ ᱧᱮᱞ ᱜᱮ ᱛᱟᱦᱮᱸᱫ? ᱢᱟᱱᱮ ᱯᱷᱟᱥᱴ ᱴᱟᱭᱤᱢ ᱚᱠᱟ ᱠᱷᱚᱱᱟᱜ ᱮᱢ ᱯᱷᱟᱥᱴ ᱴᱟᱭᱤᱢ ᱫᱚ ᱪᱮᱫ ᱞᱮᱠᱟᱧ, ᱢᱟᱱᱮ ᱟᱭᱢᱟ ᱫᱤᱱ ᱠᱷᱚᱡ ᱜᱮ ᱦᱩᱭᱱᱟ, ᱟᱭᱢᱟ ᱫᱤᱱ ᱠᱷᱚᱡ ᱜᱮ, ᱡᱚᱠᱷᱚᱱ ᱟᱢᱨᱮᱱ ᱯᱟᱥᱮ ᱚᱱᱠᱟ 6-7 ᱦᱟᱡᱟᱨ ᱥᱟᱵᱥᱠᱨᱟᱭᱵᱟᱨ ᱠᱚ ᱛᱟᱦᱮᱸ ᱠᱟᱱ ᱛᱟᱢᱟ ᱩᱱ ᱥᱚᱢᱚᱭ ᱜᱮ, ᱢᱟᱱᱮ ᱜᱟᱛᱮ ᱠᱚᱲᱟ ᱠᱚᱞᱮ ᱛᱟᱦᱮᱸ ᱠᱟᱱᱟ, ᱟᱫᱚ ᱟᱢᱟᱜ ᱵᱷᱤᱰᱤᱭᱳ ᱞᱮ ᱧᱮᱞ, ᱦᱮᱸ, ᱛᱚ ᱟᱢᱟᱜ ᱵᱷᱤᱰᱤᱭᱳ ᱞᱮ ᱧᱮᱞ ᱵᱟᱲᱟᱭᱮᱫ ᱠᱟᱱ ᱛᱟᱦᱮᱱᱟ, ᱜᱚᱞᱯᱚᱭᱮᱫ ᱠᱟᱱ ᱛᱟᱦᱮᱱᱟ, ᱱᱩᱭ ᱠᱚᱲᱟ ᱟᱹᱰᱤ ᱟᱹᱰᱤ ᱩᱛᱟᱹᱨ ᱢᱟᱱᱮ ᱱᱤᱭᱩᱡᱽ ᱠᱚᱭ ᱞᱟᱹᱭ ᱮᱫᱟ, ᱢᱟᱱᱮ ᱱᱩᱭ ᱪᱮᱱᱮᱞ ᱦᱚᱸ ᱟᱹᱰᱤ ᱟᱸᱴ ᱜᱚᱨᱚᱜ ᱛᱟᱭᱟ᱾ ᱩᱱ ᱠᱷᱚᱡ ᱜᱮ ᱧᱮᱞ ᱦᱩᱭ ᱞᱮᱱᱟ ᱟᱨᱠᱤ᱾ ᱮᱱᱠᱷᱟᱱ ᱤᱭᱩᱴᱤᱭᱩᱵ ᱨᱮ ᱱᱤᱛᱚᱜ ᱴᱷᱤᱠ ᱴᱷᱟᱠ ᱯᱮᱢᱮᱱᱴ ᱦᱚᱸ ᱧᱟᱢᱚᱜ ᱠᱟᱱᱟ, ᱚᱱᱟ ᱥᱟᱶᱛᱮ ᱯᱷᱮᱥ ᱵᱷᱮᱞᱩ ᱦᱚᱸ ᱵᱟᱲᱟᱜ ᱠᱟᱱᱟ, ᱮᱱᱠᱷᱟᱱ ᱟᱹᱰᱤ ᱢᱚᱸᱡᱽ ᱜᱮ ᱵᱩᱡᱷᱟᱹᱜ ᱠᱟᱱᱟ᱾ ᱦᱮᱸ, ᱛᱚ ᱢᱮᱱ ᱠᱟᱛᱷᱟ ᱫᱚ ᱱᱚᱣᱟ ᱠᱟᱱᱟ, ᱡᱮᱢᱚᱱ ᱱᱚᱜᱼᱚᱭ ᱯᱷᱮᱥ ᱵᱷᱮᱞᱩ ᱛᱟᱦᱮᱱ ᱠᱷᱟᱡ ᱫᱚ, ᱢᱟᱱᱮ ᱡᱟᱦᱟᱸ ᱛᱮᱜᱮ ᱯᱟᱥᱮᱡ ᱮᱢ ᱪᱟᱞᱟᱣ ᱮᱱᱟ, ᱡᱟᱦᱟᱸ ᱥᱮᱫ ᱜᱮᱢ ᱪᱟᱞᱟᱣ ᱮᱱᱟ ᱟᱨᱠᱤ ᱫᱟᱬᱟ ᱵᱟᱲᱟᱭ, ᱛᱚ ᱡᱟᱦᱟᱸᱭ ᱜᱮᱠᱚ ᱧᱟᱢ ᱢᱮᱭᱟ ᱠᱚ, ᱟᱢ ᱥᱚᱸᱜᱮ ᱥᱮᱞᱯᱷᱤ ᱠᱚᱠᱚ ᱦᱟᱛᱟᱣᱟ, ᱟᱢ ᱥᱮ ᱵᱷᱟᱞᱮ ᱢᱚᱱᱫᱚ ᱠᱚ ᱜᱚᱞᱯᱚᱭᱟ ᱠᱚ, ᱜᱟᱞᱢᱟᱨᱟᱣ ᱠᱚ, ᱢᱟᱱᱮ ᱛᱷᱚᱲᱟ ᱱᱟᱯᱟᱭ ᱜᱮ ᱵᱩᱡᱷᱟᱹᱜᱼᱟ ᱚᱱᱠᱟ᱾ ᱟᱨ ᱢᱟᱱᱮ ᱟᱢ ᱫᱚ ᱟᱹᱣᱲᱤ ᱜᱮ ᱫᱚ ᱚᱠᱚᱭ ᱧᱮᱞ ᱴᱷᱤᱠ ᱠᱟᱢ ᱭᱟ, ᱚᱠᱚᱭ ᱟᱢ ᱥᱚᱸᱜᱮ ᱫᱚᱭ ᱜᱟᱞᱢᱟᱨᱟᱜᱼᱟᱭ ᱡᱟᱦᱟᱸᱭ ᱜᱮ᱾ ᱚᱱᱟ ᱥᱟᱶᱛᱮ ᱱᱚᱣᱟ ᱪᱮᱱᱮᱞ ᱨᱮᱱᱟᱜ ᱡᱟᱦᱟᱸ ᱢᱳᱥᱴ ᱯᱚᱯᱩᱞᱟᱨ ᱠᱚᱥᱪᱮᱱ, ᱚᱱᱟ ᱱᱚᱣᱟ ᱦᱩᱭᱩᱜ ᱠᱟᱱᱟ ᱡᱮ ᱯᱷᱟᱥᱴ ᱯᱮᱢᱮᱱᱴ ᱤᱭᱩᱴᱤᱭᱩᱵ ᱠᱷᱚᱱᱟᱜ ᱛᱤᱱᱟᱹᱜ ᱦᱮᱡ ᱞᱮᱱ ᱛᱟᱦᱮᱸᱫ? ᱟᱨᱮ ᱥᱟᱹᱨᱤ ᱠᱟᱛᱷᱟ ᱵᱮᱱ ᱞᱟᱹᱭ ᱠᱷᱟᱡ ᱵᱟᱝ, ᱯᱮᱢᱮᱱᱴ ᱫᱚ ᱱᱤᱛ ᱯᱚᱨᱡᱚᱱᱛᱚ ᱢᱟᱱᱮ ᱵᱟᱝ ᱦᱮᱡ ᱠᱟᱱᱟ᱾ ᱛᱷᱚᱲᱟ ᱢᱟᱱᱮ ᱟᱹᱞᱤᱧᱟᱜ ᱯᱨᱚᱵᱞᱮᱢ ᱦᱩᱭ ᱞᱮᱱᱟ ᱯᱨᱚᱛᱷᱚᱢ ᱡᱮᱴᱟ ᱢᱚᱱᱤᱴᱟᱭᱡᱮᱥᱚᱱ ᱞᱤᱧ ᱮᱯᱞᱟᱭ ᱞᱮᱫᱟ ᱥᱮ ᱵᱟᱝ, ᱦᱮᱸ᱾ ᱛᱚ ᱚᱱᱟ ᱟᱹᱞᱤᱧᱟᱜ ᱵᱷᱤᱰᱤᱭᱳ ᱨᱮ ᱡᱩᱫᱤ ᱵᱮᱱ ᱧᱮᱞ ᱵᱟᱲᱟ ᱠᱷᱟᱡ ᱯᱨᱚᱛᱷᱚᱢ ᱠᱷᱚᱡ ᱚᱱᱟ ᱴᱟᱭᱴᱮᱞ ᱢᱤᱫ ᱢᱤᱫ ᱧᱚᱜ ᱛᱟᱦᱮᱸ ᱠᱟᱱᱟ, ᱦᱮᱸ᱾ ᱛᱚ ᱴᱟᱭᱴᱮᱞ ᱢᱤᱫ ᱢᱤᱫ ᱧᱚᱜ ᱛᱟᱦᱮᱸ ᱠᱟᱱᱟ, ᱛᱟᱨᱯᱚᱨ ᱢᱤᱥᱞᱤᱰᱤᱝ ᱢᱮᱴᱟ ᱰᱮᱴᱟ ᱦᱮᱡ ᱞᱮᱱᱟ, ᱛᱟᱨᱯᱚᱨ ᱟᱹᱰᱤ ᱢᱟᱱᱮ ᱰᱤᱢᱳᱴᱤᱵᱷᱮᱴ ᱱᱟᱞᱮ ᱮᱠᱫᱚᱢ, ᱢᱟᱱᱮ ᱢᱚᱱᱤᱴᱟᱭᱡᱮᱥᱚᱱ ᱢᱟᱱᱮ ᱵᱟᱝ ᱦᱩᱭ ᱞᱮᱱ ᱛᱟᱹᱞᱤᱧᱟ, ᱨᱤᱡᱮᱠᱴ ᱮᱱᱟ ᱟᱨᱠᱤ᱾ ᱛᱟᱨᱯᱚᱨ ᱟᱪᱪᱷᱟ᱾ ᱚᱱᱟ ᱯᱚᱨ ᱦᱚᱸᱜᱼᱚᱭ ᱢᱟᱱᱮ ᱢᱤᱫ ᱢᱟᱹᱦᱱᱟᱹ ᱢᱟᱱᱮ ᱚᱯᱮᱠᱠᱷᱟ ᱦᱩᱭᱩᱜᱼᱟ ᱛᱚ, ᱨᱤ ᱮᱯᱞᱟᱭ ᱚᱯᱥᱮᱱ ᱦᱤᱡᱩᱜᱼᱟ ᱛᱚ᱾ ᱦᱮᱸ, ᱦᱮᱸ᱾ ᱛᱟᱨᱯᱚᱨ ᱢᱚᱱᱤᱴᱟᱭᱡᱮᱥᱚᱱ ᱚᱱ ᱠᱟᱱ ᱛᱟᱹᱞᱤᱧᱟ, ᱢᱟᱱᱮ ᱵᱟᱝᱠᱷᱟᱡ ᱫᱚ ᱡᱩᱫᱤ ᱱᱤᱛ ᱠᱚ ᱟᱭᱢᱟ ᱰᱷᱮᱨ ᱰᱚᱞᱟᱨ ᱵᱮᱱᱟᱣ ᱠᱚᱜᱼᱟ, ᱵᱩᱡᱷᱟᱹᱣ? ᱢᱟᱱᱮ ᱰᱚᱞᱟᱨ ᱫᱚ ᱵᱮᱱᱟᱣ ᱠᱟᱱᱟ ᱱᱤᱛᱚᱜ ᱦᱚᱸ, ᱠᱤᱱᱛᱩ ᱢᱟᱱᱮ ᱛᱷᱚᱲᱟ ᱟᱞᱮ ᱥᱮᱫ ᱫᱚ ᱮᱢᱚᱱ ᱮᱨᱤᱭᱟ ᱨᱮ ᱢᱮᱱᱟᱜ ᱞᱮᱭᱟ ᱵᱟᱝ, ᱢᱟᱱᱮ ᱛᱷᱚᱲᱟ ᱚᱱᱟ ᱯᱤᱱ ᱢᱟᱱᱮ ᱵᱟᱝ ᱦᱮᱡ ᱠᱟᱱᱟ ᱱᱤᱛᱚᱜ ᱦᱚᱸ᱾ ᱚ ᱟᱪᱪᱷᱟ, ᱦᱮᱸ᱾ ᱞᱚᱜᱚᱱ ᱜᱮ ᱦᱤᱡᱩᱜᱼᱟ᱾ ᱮᱱᱠᱷᱟᱱ ᱱᱚᱣᱟ ᱠᱚ ᱤᱫᱤᱭᱟᱛᱮ ᱡᱟᱦᱟᱸ ᱟᱹᱵᱤᱱ ᱵᱤᱱ ᱜᱟᱹᱞᱛᱤ ᱠᱟᱫᱟ, ᱚᱱᱟ ᱵᱷᱩᱞ ᱵᱟᱹᱲᱤᱡ ᱠᱚ ᱞᱟᱹᱭ ᱟᱠᱚ ᱵᱤᱱ, ᱡᱟᱦᱟᱸᱛᱮ ᱟᱹᱵᱤᱱ ᱧᱮᱞᱟᱛᱮ ᱡᱟᱦᱟᱸᱭ ᱠᱚ ᱤᱱᱥᱯᱟᱭᱟᱨᱚᱜ ᱠᱟᱱᱟ, ᱩᱱᱠᱩ ᱠᱚ ᱚᱱᱟ ᱵᱷᱩᱞ ᱵᱟᱹᱲᱤᱡ ᱠᱚ ᱟᱞᱚ ᱠᱚ ᱠᱚᱨᱟᱣ ᱢᱟ᱾ ᱦᱮᱸ, ᱦᱮᱸ, ᱦᱮᱸ᱾ ᱡᱮᱢᱚᱱ ᱱᱤᱛᱚᱜ ᱫᱚ ᱤᱭᱩᱴᱩᱵᱽ ᱨᱮᱫᱚ ᱵᱟᱝ, ᱢᱟᱱᱮ ᱟᱹᱰᱤ ᱢᱟᱱᱮ ᱟᱭᱢᱟ ᱰᱷᱮᱨ ᱢᱟᱱᱮ ᱱᱤᱭᱚᱢ ᱠᱟᱹᱱᱩᱱ ᱠᱚ ᱞᱟᱹᱜᱩ ᱠᱟᱫᱟ ᱠᱚ ᱱᱤᱛᱚᱜ, ᱢᱟᱱᱮ ᱠᱟᱹᱴᱤᱡ ᱠᱟᱹᱴᱤᱡ ᱯᱟᱴ ᱦᱚᱸ ᱛᱷᱚᱲᱟ ᱜᱟᱱ ᱦᱚᱸ ᱢᱤᱥᱴᱮᱠ ᱞᱮᱠᱷᱟᱡ ᱵᱟᱝ, ᱢᱟᱱᱮ ᱚᱱᱟ ᱠᱟᱨᱚᱱ ᱛᱮ ᱯᱚᱨᱮ ᱛᱮ ᱵᱟᱝ, ᱢᱟᱱᱮ ᱟᱹᱰᱤ ᱟᱯᱥᱳᱥᱚᱜ, ᱢᱟᱱᱮ ᱟᱹᱰᱤ ᱢᱟᱨᱟᱝ ᱵᱟᱹᱲᱤᱡ ᱦᱩᱭᱩᱜᱼᱟ᱾ ᱡᱮᱢᱚᱱ ᱱᱚᱜᱼᱚᱭ ᱴᱟᱭᱴᱮᱞ ᱠᱚᱦᱚᱸ ᱛᱷᱚᱲᱟ ᱢᱤᱫ ᱧᱚᱜ ᱮᱢ ᱚᱞ ᱞᱮᱠᱷᱟᱡ, ᱛᱷᱟᱢᱵᱱᱮᱞ ᱠᱚᱦᱚᱸ ᱡᱮᱢᱚᱱ ᱛᱮᱢᱚᱱ ᱮᱢ ᱞᱟᱜᱟᱣ ᱞᱮᱠᱷᱟᱡ, ᱢᱟᱱᱮ ᱯᱚᱨᱮ ᱛᱮ ᱵᱟᱝ, ᱢᱟᱱᱮ ᱟᱭᱢᱟ ᱚᱥᱩᱵᱤᱫᱷᱟ ᱦᱩᱭᱩᱜᱼᱟ ᱚᱱᱠᱟ᱾ ᱦᱮᱸ, ᱦᱮᱸ, ᱦᱮᱸ᱾ ᱢᱚᱱᱤᱴᱟᱭᱡᱮᱥᱚᱱ ᱨᱮ ᱢᱟᱱᱮ ᱡᱷᱚᱛᱚ ᱨᱮᱱᱟᱜ ᱴᱟᱭᱴᱮᱞ ᱡᱮᱱᱚ ᱵᱷᱮᱜᱟᱨ ᱵᱷᱮᱜᱟᱨ ᱛᱟᱦᱮᱱ ᱢᱟ᱾ ᱦᱮᱸ, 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 ᱢᱤᱫ ᱜᱮ ᱛᱟᱦᱮᱱ ᱠᱷᱟᱡ ᱜᱮ ᱯᱨᱚᱵᱞᱮᱢ ᱫᱚ ᱦᱩᱭᱩᱜᱼᱟ ᱦᱟᱸᱜ᱾ ᱛᱚ ᱟᱞᱮ ᱞᱮ ᱟᱥᱚᱜᱼᱟ ᱟᱞᱮᱭᱟᱜ ᱪᱮᱱᱮᱞ ᱠᱷᱚᱱᱟᱜ ᱞᱚᱜᱚᱱ ᱥᱟᱺᱦᱤᱡ ᱜᱮ ᱢᱚᱱᱤᱴᱟᱭᱡᱮᱥᱚᱱ ᱢᱟ ᱚᱱ ᱟᱠᱟᱱ ᱛᱟᱵᱤᱱᱟ, ᱞᱚᱜᱚᱱ ᱥᱟᱺᱦᱤᱡ ᱯᱷᱟᱥᱴ ᱯᱮᱢᱮᱱᱴ ᱦᱤᱡᱩᱜ ᱢᱟ, ᱦᱮᱸ ᱥᱮ᱾ ᱛᱚ ᱱᱚᱣᱟ ᱪᱮᱱᱮᱞ ᱨᱮᱢᱟ ᱵᱟᱝ ᱨᱤᱵᱷᱤᱞ ᱞᱮᱱᱟ, ᱪᱮᱫᱟᱜ ᱥᱮ ᱯᱷᱟᱥᱴ ᱯᱮᱢᱮᱱᱴ ᱵᱟᱝ ᱦᱮᱡ ᱟᱠᱟᱱᱟ᱾ ᱛᱚ ᱟᱵᱤᱱᱟᱜ ᱪᱮᱱᱮᱞ ᱨᱮᱦᱚᱸ ᱚᱵᱚᱥᱥᱳᱭ ᱨᱤᱵᱷᱤᱞ ᱟᱛᱮᱫ ᱵᱤᱱ ᱢᱮᱱᱟ ᱡᱮ ᱯᱷᱟᱥᱴ ᱯᱮᱢᱮᱱᱴ ᱛᱤᱱᱟᱹᱜ ᱦᱤᱡᱩᱜ ᱠᱟᱱᱟ᱾ ᱟᱪᱪᱷᱟ, ᱚᱵᱚᱥᱥᱳᱭ ᱦᱟᱸᱜ, ᱚᱵᱚᱥᱥᱳᱭ ᱦᱟᱸᱜ᱾ ᱦᱮᱡ ᱞᱮᱱᱠᱷᱟᱱ ᱫᱚ ᱚᱱᱟ ᱫᱚ ᱦᱟᱸᱜ ᱚᱵᱚᱥᱥᱳᱭ ᱦᱟᱸᱜ ᱤᱧ ᱵᱟᱲᱟᱭ ᱦᱚᱪᱚ ᱯᱮᱭᱟ, ᱡᱮᱦᱮᱛᱩ ᱡᱚᱛᱚ ᱦᱚᱲᱟᱜ ᱜᱮ ᱥᱚᱠ ᱛᱟᱦᱮᱱᱟ ᱯᱷᱟᱥᱴ ᱯᱮᱢᱮᱱᱴ ᱦᱮᱡ ᱞᱮᱠᱷᱟᱱ, ᱢᱟᱱᱮ ᱨᱟᱹᱥᱠᱟᱹ ᱜᱮ ᱵᱩᱡᱷᱟᱹᱜᱼᱟ ᱟᱨᱠᱤ, ᱡᱚᱛᱚ ᱦᱚᱲ ᱱᱚᱣᱟ ᱫᱚᱠᱚ ᱢᱮᱱᱟ᱾ ᱦᱮᱸ, ᱡᱷᱚᱛᱚ ᱦᱚᱲ ᱱᱚᱣᱟ ᱢᱤᱫᱴᱮᱱ ᱨᱟᱹᱥᱠᱟᱹ ᱠᱚ ᱵᱩᱡᱷᱟᱹᱣᱟ᱾ ᱟᱨ ᱪᱮᱫᱟᱜ ᱥᱮ ᱩᱱᱟᱹᱜ ᱫᱤᱱ ᱠᱷᱚᱱᱟᱜ ᱢᱟᱱᱮ ᱵᱷᱤᱰᱤᱭᱳᱭ ᱛᱮᱭᱟᱨ ᱮᱫᱟᱭ, ᱩᱱᱟᱹᱜ ᱫᱤᱱ ᱠᱷᱚᱱᱟᱜ ᱢᱟᱱᱮ ᱮᱠᱥᱟᱭᱴᱮᱰ ᱨᱮ ᱢᱮᱱᱟᱭᱟ, ᱤᱧᱟᱹᱜ ᱯᱷᱟᱥᱴ ᱯᱮᱢᱮᱱᱴ ᱛᱤᱥ ᱦᱤᱡᱩᱜ ᱠᱟᱱᱟ᱾ ᱦᱮᱸ, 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 ᱚᱱᱠᱟ ᱜᱮ, ᱚᱱᱠᱟ ᱜᱮ᱾ ᱟᱪᱪᱷᱟ, ᱪᱚᱞᱚ, ᱤᱧᱟᱹᱜ ᱯᱷᱟᱥᱴ ᱯᱮᱢᱮᱱᱴ ᱦᱮᱡ ᱞᱮᱱᱠᱷᱟᱱ ᱚᱱᱟ ᱯᱷᱟᱥᱴ ᱯᱮᱢᱮᱱᱴ ᱛᱮ ᱪᱮᱫ ᱵᱤᱱ ᱪᱤᱠᱟᱹᱭᱟ? ᱪᱮᱫ ᱞᱤᱧ ᱪᱤᱠᱟᱹᱭᱟ? ᱛᱚ ᱢᱟᱱᱮ ᱜᱩᱱᱟᱹᱱ ᱦᱩᱭ ᱠᱟᱱᱟ, ᱛᱷᱚᱲᱟ ᱠᱚᱲᱟ ᱠᱚ ᱢᱮᱱᱟᱜ ᱠᱚᱣᱟ, ᱩᱱᱠᱩ ᱠᱚ ᱢᱮᱱ ᱵᱟᱲᱟᱭ ᱜᱮᱭᱟ, ᱛᱷᱚᱲᱟ ᱢᱟᱱᱮ ᱤᱱᱟᱹᱜ ᱫᱤᱱ ᱠᱷᱚᱱ ᱵᱷᱤᱰᱤᱭᱳ ᱵᱮᱱᱟᱣ ᱮᱫᱟ, ᱛᱷᱚᱲᱟ ᱯᱟᱨᱴᱤ ᱠᱚ ᱮᱢ ᱛᱟᱵᱚᱱ ᱢᱮ᱾ ᱟᱫᱚ ᱛᱷᱚᱲᱟ ᱵᱚᱞᱮ, ᱦᱮᱸ, ᱪᱷᱳᱴᱳ ᱢᱳᱴᱳ ᱚᱱᱟ ᱯᱟᱨᱴᱤ ᱛᱷᱚᱲᱟ ᱜᱟᱱ ᱮᱢ ᱦᱩᱭᱩᱜᱼᱟ ᱟᱨᱠᱤ᱾ ᱛᱟᱨᱯᱚᱨ ᱫᱚ ᱦᱟᱸᱜ ᱜᱩᱱᱟᱹᱱ ᱦᱩᱭ ᱠᱟᱱᱟ ᱦᱟᱱᱟ ᱱᱚᱣᱟ᱾ ᱦᱮᱸ, ᱦᱮᱸ, ᱦᱮᱸ᱾ ᱢᱟᱱᱮ ᱛᱷᱚᱲᱟ ᱜᱩᱱᱟᱹᱱ ᱦᱩᱭ ᱠᱟᱱᱟ ᱦᱟᱱᱟ ᱱᱚᱣᱟ ᱵᱷᱟᱞᱤ ᱧᱚᱜ ᱢᱳᱵᱟᱭᱤᱞ ᱦᱟᱛᱟᱣ ᱨᱮᱱᱟᱜ, ᱠᱮᱢᱮᱨᱟ ᱠᱚ ᱛᱷᱚᱲᱟ, ᱚᱠᱟᱴᱟᱜ ᱢᱳᱵᱟᱭᱤᱞ ᱢᱮᱱᱟᱜ ᱛᱤᱧᱟᱹ ᱵᱟᱝ, ᱠᱮᱢᱮᱨᱟ ᱠᱚ ᱤᱱᱟᱹᱜ ᱵᱟᱝ ᱵᱟᱛᱟᱨᱟ ᱛᱚ, ᱟᱫᱚ ᱜᱩᱱᱟᱹᱱ ᱦᱩᱭ ᱠᱟᱱᱟ ᱱᱤᱛᱚᱜ ᱵᱞᱚᱜᱤᱝ ᱥᱴᱟᱨᱴᱟ ᱵᱚᱞᱮ, ᱟᱫᱚ ᱛᱷᱚᱲᱟ ᱢᱟᱱᱮ ᱵᱷᱟᱞᱤ ᱧᱚᱜ ᱢᱳᱵᱟᱭᱤᱞ ᱦᱟᱛᱟᱣ ᱦᱩᱭᱩᱜᱼᱟ, ᱡᱮᱴᱟ ᱵᱷᱟᱞᱤ ᱧᱚᱜ ᱠᱮᱢᱮᱨᱟ ᱵᱟᱞᱟ᱾ ᱪᱮᱫᱟᱜ ᱥᱮ ᱯᱷᱟᱥᱴ ᱴᱟᱭᱤᱢ ᱛᱚ ᱡᱟᱦᱟᱸ ᱯᱷᱳᱱ ᱛᱟᱦᱮᱱ ᱜᱮᱭᱟ ᱚᱱᱟᱴᱟᱜ ᱛᱮᱜᱮ ᱵᱚᱱ ᱠᱮᱢᱮᱨᱟᱭ ᱜᱮᱭᱟ, ᱚᱱᱟ ᱛᱟᱭᱚᱢ ᱤᱭᱩᱴᱤᱭᱩᱵ ᱠᱷᱚᱱᱟᱜ ᱜᱮ ᱡᱟᱦᱟᱸ ᱟᱨᱱᱤᱝ ᱦᱤᱡᱩᱜᱼᱟ ᱚᱱᱟ ᱜᱮᱵᱚᱱ ᱤᱱᱵᱷᱮᱥᱴ ᱜᱮᱭᱟ᱾ ᱦᱮᱸ, ᱦᱮᱸ, ᱦᱮᱸ᱾ ᱚᱲᱟᱜ ᱠᱷᱚᱡ ᱛᱚ ᱟᱨ ᱦᱮᱸ᱾ ᱢᱟᱱᱮ ᱤᱧ ᱚᱲᱟᱜ ᱦᱚᱲᱟᱜ ᱢᱟᱱᱮ ᱪᱮᱫ ᱞᱮᱠᱟ, ᱚᱲᱟᱜ ᱦᱚᱲ ᱵᱤᱱ ᱞᱟᱹᱭ ᱟᱠᱟᱫ ᱠᱚᱣᱟ ᱥᱮ ᱵᱟᱝᱟ ᱡᱮ ᱤᱭᱩᱴᱤᱭᱩᱵ ᱵᱤᱱ ᱠᱚᱨᱟᱣ ᱮᱫᱟ, ᱥᱮ ᱚᱲᱟᱜ ᱦᱚᱲᱟᱜ ᱢᱟᱱᱮ ᱨᱤᱭᱮᱠᱥᱚᱱ ᱪᱮᱫ ᱞᱮᱠᱟ ᱢᱮᱱᱟᱜᱼᱟ? ᱚᱲᱟᱜ ᱨᱮᱱ ᱦᱚᱲ ᱫᱚ ᱢᱟᱱᱮ ᱵᱟᱲᱟᱭ ᱫᱚᱠᱚ, ᱢᱟᱱᱮ ᱵᱟᱲᱟᱭ ᱜᱮᱭᱟ ᱠᱚ ᱟᱨᱠᱤ, ᱟᱫᱚ ᱩᱱᱠᱩ ᱫᱚ ᱢᱟᱱᱮ ᱥᱮᱨᱚᱠᱚᱢ ᱫᱚ ᱵᱟᱠᱚ ᱢᱮᱱᱟ ᱡᱮ, ᱩᱱᱠᱩ ᱠᱚ ᱢᱮᱱᱟ, "ᱢᱟ ᱚᱠᱟᱴᱟᱜ ᱢᱚᱸᱡᱽ ᱮᱢ ᱵᱩᱡᱷᱟᱹᱣᱟ ᱚᱱᱟ ᱜᱮ ᱠᱚᱨᱟᱣ ᱢᱮ", ᱛᱚ ᱡᱚᱛᱚ ᱦᱚᱲᱟᱜ ᱜᱮ ᱥᱚᱠ ᱛᱟᱦᱮᱱᱟ ᱡᱟᱦᱟᱱᱟᱜ ᱪᱤᱠᱟᱭ ᱨᱮᱱᱟᱜ ᱛᱚ᱾ ᱦᱮᱸ, ᱦᱮᱸ᱾ ᱛᱚ ᱨᱟᱹᱥᱠᱟᱹ ᱜᱮᱢ ᱵᱩᱡᱷᱟᱹᱣᱟ ᱡᱮ ᱵᱷᱤᱰᱤᱭᱳᱧ ᱵᱮᱱᱟᱣ ᱮᱫᱟ, ᱛᱚ ᱵᱟᱠᱚ ᱢᱮᱱᱟ, ᱩᱱᱠᱩ ᱫᱚ ᱥᱟᱯᱳᱨᱴ ᱢᱮᱱᱟᱜᱼᱟ ᱚᱲᱟᱜ ᱠᱷᱚᱱ ᱫᱚ ᱯᱩᱨᱟᱹ᱾ ᱛᱚ ᱢᱟ ᱮᱱᱠᱷᱟᱱ ᱟᱭᱢᱟ ᱟᱭᱢᱟ ᱥᱟᱨᱦᱟᱣ, ᱟᱨ ᱚᱱᱟ ᱥᱟᱶᱛᱮ ᱡᱟᱦᱟᱸ ᱛᱤᱱᱟᱹᱜ ᱜᱮᱵᱚᱱ ᱧᱮᱧᱮᱞᱤᱭᱟᱹ ᱵᱚᱭᱦᱟ ᱢᱤᱥᱤ ᱠᱚ, ᱩᱱᱠᱩ ᱠᱚᱦᱚᱸ᱾ ᱛᱚ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾